ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱠᱷᱚᱵᱚᱨ ᱟᱹᱜᱩ ᱠᱟᱛᱮ ᱤᱧ ᱥᱮᱴᱮᱨ ᱟᱠᱟᱱᱟ᱾ ᱵᱟᱲᱟᱭ ᱜᱮᱭᱟᱵᱚᱱ, ᱱᱤᱭᱟᱹ ᱞᱟᱦᱟᱨᱮ ᱵᱟᱨᱭᱟ ᱵᱟᱨᱭᱟ ᱵᱷᱤᱰᱤᱭᱳᱧ ᱟᱯᱞᱳᱰ ᱠᱟᱜᱼᱟ ᱟᱨᱮᱞ ᱪᱮᱛᱟᱱ ᱨᱮ, ᱡᱟᱦᱟᱸ ᱟᱨᱮᱞ ᱧᱩᱨ ᱛᱮ ᱚᱲᱟᱜ ᱠᱚ ᱪᱷᱤᱛᱤ ᱵᱤᱛᱤ ᱪᱟᱵᱟ ᱟᱠᱟᱱᱟ, ᱚᱱᱟ ᱪᱮᱛᱟᱱ ᱨᱮ᱾ ᱱᱚᱣᱟ ᱫᱚ ᱦᱟᱸᱜ 3 ᱱᱚᱢᱵᱚᱨ ᱵᱷᱤᱰᱤᱭᱳ ᱠᱟᱱᱟ᱾ ᱟᱫᱚ ᱠᱟᱛᱷᱟ ᱜᱮ ᱵᱟᱝ ᱥᱚᱢᱟᱫᱷᱟᱱᱚᱜ ᱠᱟᱱᱟ᱾ ᱛᱤᱱ ᱵᱷᱳᱨ ᱯᱚᱨᱤᱥᱛᱷᱤᱛᱤ ᱵᱟᱝ ᱥᱚᱢᱟᱫᱷᱟᱱᱚᱜᱼᱟ, ᱩᱱ ᱵᱷᱳᱨ ᱢᱟ ᱦᱟᱸᱜ ᱵᱷᱤᱰᱤᱭᱳ ᱢᱟ ᱟᱹᱜᱩ ᱥᱟᱱᱟ ᱜᱮᱭᱟ᱾ ᱟᱨ ᱯᱚᱨᱤᱥᱛᱷᱤᱛᱤ ᱱᱤᱛᱟᱜ ᱥᱤᱪᱩᱭᱮᱥᱚᱱ ᱱᱚᱝᱠᱟ ᱠᱟᱱᱟ, ᱢᱟᱱᱮ ᱚᱸᱰᱮ ᱡᱟᱦᱟᱸ ᱟᱵᱚ ᱵᱷᱚᱸᱡᱽ ᱫᱤᱥᱚᱢ ᱨᱮ ᱡᱟᱦᱟᱸ ᱡᱟᱦᱟᱸ ᱟᱹᱛᱩ ᱨᱮ ᱟᱨᱮᱞ ᱧᱩᱨ ᱛᱮ ᱚᱲᱟᱜ ᱠᱚ ᱪᱷᱤᱱ ᱪᱷᱚᱛᱚᱨ ᱪᱟᱵᱟ ᱟᱠᱟᱱᱟ, ᱡᱟᱦᱟᱸ ᱞᱮᱠᱟ ᱮᱥᱵᱮᱥᱴᱚᱨ ᱚᱲᱟᱜ, ᱴᱟᱭᱤᱞᱥ ᱚᱲᱟᱜ ᱠᱚ, ᱰᱟᱹᱝᱨᱤ ᱠᱚᱠᱚ ᱜᱚᱡ ᱟᱠᱟᱱᱟ, ᱦᱚᱲ ᱠᱚᱦᱚᱸ ᱠᱚ ᱡᱚᱠᱷᱚᱢ ᱟᱠᱟᱱᱟ᱾ ᱛᱚ ᱚᱱᱟ ᱮᱨᱤᱭᱟ ᱨᱮ ᱡᱟᱹᱦᱩ ᱯᱩᱭᱞᱩ ᱦᱤᱞᱳᱜ ᱡᱟᱦᱟᱸ ᱮᱴᱠᱮᱴᱚᱬᱮ ᱦᱩᱭ ᱞᱮᱱᱟ, ᱤᱱᱟᱹ ᱯᱚᱨᱮ ᱯᱚᱨᱮ ᱛᱮ ᱠᱤᱪᱷᱩ ᱱᱮᱛᱟ ᱢᱚᱱᱛᱨᱤ ᱠᱚ ᱦᱟᱸᱜ ᱠᱚ ᱥᱮᱴᱮᱨ ᱞᱮᱱᱟ, ᱚᱠᱚᱭ ᱠᱚ ᱛᱟᱨ ᱦᱟᱸᱜ ᱩᱱᱟᱹᱜ ᱰᱤᱴᱮᱞᱥ ᱵᱟᱹᱧ ᱵᱟᱲᱟᱭᱟ᱾ ᱡᱟᱹᱦᱩ ᱥᱮᱴᱮᱨ ᱵᱟᱲᱟ ᱠᱟᱛᱮᱫ ᱠᱤᱪᱷᱩ ᱨᱤᱞᱤᱯ ᱠᱚᱠᱚ ᱮᱢᱟᱜ ᱠᱚᱣᱟ, ᱚᱱᱟ ᱠᱚ ᱵᱟᱠᱷᱨᱟ ᱢᱟ ᱟᱹᱰᱤ ᱟᱹᱰᱤ ᱥᱟᱨᱦᱟᱣ᱾ ᱢᱮᱱᱠᱷᱟᱱ ᱡᱷᱚᱛᱚ ᱫᱚ ᱵᱟᱠᱚ ᱧᱟᱢ ᱠᱟᱜᱼᱟ, ᱡᱟᱦᱟᱸ ᱠᱟᱛᱷᱟ ᱠᱚᱧ ᱟᱸᱡᱚᱢ ᱠᱮᱜᱼᱟ, ᱢᱟᱱᱮ ᱱᱤᱭᱩᱡᱽ ᱠᱚᱨᱮᱧ ᱧᱮᱞ ᱠᱮᱜᱼᱟ, ᱡᱷᱚᱛᱚ ᱫᱚ ᱦᱟᱸᱜ ᱵᱟᱠᱚ ᱧᱟᱢ ᱠᱟᱜᱼᱟ᱾ ᱛᱚ ᱚᱱᱠᱟ ᱜᱮ ᱟᱨᱦᱚᱸ ᱫᱚᱥᱟᱨ ᱦᱤᱞᱳᱜ ᱚᱱᱠᱟ ᱜᱮ ᱠᱤᱪᱷᱩ ᱜᱟᱱ ᱠᱚ ᱥᱮᱴᱮᱨ ᱵᱟᱲᱟ ᱠᱟᱛᱮᱫ ᱩᱱᱠᱩ ᱦᱚᱸ ᱠᱤᱪᱷᱩ ᱯᱨᱚᱛᱤᱥᱨᱩᱛᱤ ᱠᱚᱠᱚ ᱮᱢᱟᱜ ᱠᱚᱣᱟ᱾ ᱤᱱᱟᱹ ᱯᱚᱨᱮ ᱦᱟᱸᱜ ᱡᱟᱹᱦᱩ ᱯᱷᱟᱭᱱᱟᱞ ᱠᱟᱛᱷᱟ ᱱᱚᱰᱮ ᱫᱷᱟᱹᱵᱤᱡ ᱥᱮᱴᱮᱨ ᱟᱠᱟᱱᱟ᱾ ᱛᱮᱦᱮᱧ ᱟᱹᱭᱩᱵ ᱥᱩᱫᱷᱟᱹ ᱦᱟᱸᱜ ᱨᱮᱵᱷᱤᱱᱤᱭᱩ ᱢᱤᱱᱤᱥᱴᱟᱨ ᱦᱟᱸᱜ ᱩᱰᱤᱥᱟ ᱨᱤᱱᱤᱡ, ᱩᱱᱤ ᱦᱟᱸᱜ ᱮ ᱞᱟᱹᱭ ᱥᱚᱫᱚᱨ ᱠᱟᱜᱼᱟᱭ, ᱛᱮᱦᱮᱧ ᱟᱹᱭᱩᱵ ᱥᱩᱫᱷᱟᱹ ᱡᱟᱹᱦᱩ ᱴᱟᱠᱟ ᱠᱚ ᱥᱮᱴᱮᱨᱚᱜᱼᱟ ᱡᱷᱚᱛᱚ ᱦᱚᱲᱟᱜ ᱟᱠᱟᱣᱩᱱᱴ ᱨᱮ, ᱡᱟᱦᱟᱸᱭ ᱠᱚᱣᱟᱜ ᱦᱟᱸᱜ ᱟᱠᱟᱣᱩᱱᱴ ᱠᱚ ᱢᱮᱱᱟᱜ ᱠᱟᱜᱼᱟ᱾ ᱟᱨ ᱡᱟᱦᱟᱸᱭ ᱠᱚᱣᱟᱜ ᱟᱠᱟᱣᱩᱱᱴ ᱠᱚ ᱡᱩᱫᱤ ᱵᱟᱹᱱᱩᱜᱼᱟ, ᱩᱱᱠᱩ ᱠᱚᱫᱚ ᱦᱟᱸᱜ ᱰᱟᱭᱨᱮᱠᱴ ᱛᱤ ᱛᱮᱠᱚ ᱮᱢᱟ ᱠᱚᱣᱟ ᱥᱮ ᱚᱠᱟ ᱞᱮᱠᱟ ᱠᱚ ᱮᱢᱟ ᱠᱚᱣᱟ, ᱚᱱᱟ ᱫᱚ ᱦᱟᱸᱜ ᱟᱠᱚ ᱜᱮᱠᱚ ᱵᱟᱲᱟᱭᱟ᱾ ᱟᱫᱚ ᱤᱧᱟᱹᱜ ᱞᱟᱹᱭ ᱫᱚ ᱱᱚᱣᱟ ᱟᱹᱰᱤ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱟᱫᱚ ᱚᱱᱟᱜᱮ ᱱᱮᱛᱟ ᱢᱚᱱᱛᱨᱤ ᱴᱷᱮᱱ ᱠᱟᱹᱴᱤᱡ ᱨᱤᱠᱩᱭᱮᱥᱴᱚᱜ ᱟᱹᱧ, ᱢᱟᱱᱮ ᱡᱮᱛᱮ ᱞᱚᱜᱚᱱ ᱥᱚᱢᱵᱷᱚᱵᱚᱜᱼᱟ, ᱡᱮᱛᱮ ᱞᱚᱜᱚᱱ ᱥᱚᱢᱵᱷᱚᱵᱚᱜᱼᱟ, ᱱᱚᱣᱟ ᱥᱚᱢᱚᱥᱥᱟ ᱫᱚ ᱥᱚᱢᱟᱫᱷᱟᱱ ᱛᱟᱵᱚᱱ ᱯᱮ᱾ ᱱᱤᱛᱟᱜ ᱢᱟᱱᱮ ᱯᱚᱨᱤᱥᱛᱷᱤᱛᱤ ᱩᱱᱠᱩ ᱦᱚᱲᱟᱜ ᱱᱚᱝᱠᱟ ᱠᱟᱱᱟ, ᱚᱲᱟᱜ ᱫᱩᱣᱟᱹᱨ ᱵᱟᱹᱱᱩᱜᱼᱟ᱾ ᱢᱟᱱᱮ ᱡᱟᱦᱟᱸ ᱞᱮᱠᱟ ᱟᱵᱚᱣᱟᱜ ᱡᱩᱫᱤ ᱚᱲᱟᱜ ᱫᱩᱣᱟᱹᱨ ᱵᱟᱝ ᱛᱟᱦᱮᱱᱟ, ᱚᱠᱟ ᱞᱮᱠᱟ ᱵᱩᱡᱷᱟᱹᱜᱼᱟ? ᱚᱱᱠᱟᱱ ᱯᱚᱨᱤᱥᱛᱷᱤᱛᱤ, ᱥᱚᱢᱟᱱ ᱥᱤᱪᱩᱭᱮᱥᱚᱱ᱾ ᱥᱮᱨᱢᱟ ᱫᱟᱜ ᱛᱮ, ᱥᱮᱨᱢᱟ ᱨᱮᱱᱟᱜ ᱟᱨᱮᱞ ᱛᱮ ᱚᱲᱟᱜ ᱫᱩᱣᱟᱹᱨ ᱡᱚᱠᱷᱚᱱ ᱪᱷᱤᱱ ᱪᱷᱚᱛᱨᱚ ᱠᱟᱱᱟ, ᱱᱤᱛ ᱫᱚ ᱵᱟᱹᱱᱩᱜ ᱥᱟᱞᱟᱜ ᱥᱚᱢᱟᱱ, ᱚᱲᱟᱜ ᱫᱩᱣᱟᱹᱨ ᱵᱟᱹᱱᱩᱜᱼᱟ᱾ ᱚᱱᱟ ᱠᱷᱟᱹᱛᱤᱨ ᱡᱟᱦᱟᱸ ᱛᱤᱱᱟᱹᱜ ᱞᱚᱜᱚᱱ ᱯᱨᱚᱥᱟᱥᱚᱱᱤᱠ ᱥᱛᱚᱨ ᱨᱮ ᱡᱟᱦᱟᱸ ᱛᱤᱱᱟᱹᱜ ᱜᱮ ᱟᱵᱚ ᱩᱲᱤᱥᱥᱟ ᱜᱚᱨᱢᱮᱱᱴ ᱨᱮᱱ ᱡᱟᱦᱟᱸ ᱛᱤᱱᱟᱹᱜ ᱜᱮ ᱱᱮᱛᱟ ᱢᱚᱱᱛᱨᱤ ᱠᱚ, ᱟᱯᱮ ᱡᱟᱦᱟᱸ ᱛᱤᱱᱟᱹᱜ ᱞᱚᱜᱚᱱ ᱫᱷᱟᱨᱟ ᱪᱟᱞᱟᱣ ᱠᱟᱛᱮᱫ ᱩᱱᱠᱩᱣᱟᱜ ᱯᱨᱚᱵᱞᱮᱢ ᱥᱚᱞᱵᱷ ᱛᱟᱵᱚᱱ ᱯᱮ᱾ ᱫᱚᱨᱠᱟᱨ ᱯᱟᱲᱟᱜ ᱠᱷᱟᱱ, ᱤᱧᱟᱹᱜ ᱞᱟᱹᱭ ᱦᱩᱭᱩᱜ ᱠᱟᱱᱟ, ᱫᱚᱨᱠᱟᱨ ᱯᱟᱲᱟᱜ ᱠᱷᱟᱱ ᱟᱯᱮ ᱡᱩᱫᱤ ᱯᱷᱚᱸᱰ ᱠᱚᱨᱮ ᱦᱚᱸ ᱯᱩᱭᱥᱟᱹ ᱵᱟᱹᱱᱩᱜᱼᱟ, ᱢᱟᱱᱮ ᱢᱤᱫᱴᱟᱝ ᱠᱟᱛᱷᱟ ᱨᱤᱧ ᱞᱟᱹᱭᱮᱜᱼᱟ, ᱛᱚᱵᱮ ᱫᱚ ᱟᱯᱮ ᱛᱤ ᱠᱚᱨᱮ ᱠᱷᱚᱡ ᱱᱤᱛ ᱟᱯᱮ ᱠᱚᱴᱷᱮᱡ ᱛᱟᱦᱮᱸ ᱠᱚᱜ ᱜᱮᱭᱟ ᱦᱟᱸᱜ, ᱱᱮᱛᱟ ᱢᱚᱱᱛᱨᱤ ᱴᱷᱮᱡ ᱡᱩᱫᱤ ᱵᱟᱝ ᱛᱟᱦᱮᱱᱟ ᱯᱩᱭᱥᱟᱹ, ᱚᱠᱚᱭ ᱴᱷᱮᱡ ᱛᱟᱦᱮᱱᱟ? ᱟᱯᱮ ᱴᱷᱮᱡ ᱫᱚ ᱛᱟᱦᱮᱸ ᱠᱚᱜ ᱜᱮᱭᱟ᱾ ᱟᱯᱮ ᱦᱟᱛ ᱠᱚᱨᱮ ᱠᱷᱚᱡ ᱦᱚᱸ ᱮᱢ ᱦᱟᱛᱟᱲ ᱟᱠᱚ ᱯᱮ ᱥᱮ, ᱤᱧ ᱢᱟ ᱱᱚᱝᱠᱟᱧ ᱞᱟᱹᱭᱟ, ᱦᱟᱛ ᱠᱚᱨᱮ ᱠᱷᱚᱡ ᱦᱚᱸ ᱮᱢ ᱦᱟᱛᱟᱲ ᱟᱠᱚ ᱯᱮ᱾ ᱮᱢ ᱛᱟᱭᱚᱢ ᱩᱱᱠᱩ ᱚᱱᱟ ᱠᱚ ᱤᱭᱩᱴᱤᱞᱟᱭᱤᱡᱽ ᱞᱟᱹᱜᱤᱫ ᱩᱱᱠᱩ ᱠᱟᱹᱴᱤᱡ ᱴᱷᱤᱠ ᱴᱷᱟᱠ ᱧᱚᱜ ᱨᱮᱠᱚ ᱛᱟᱦᱮᱸ ᱞᱮᱱ ᱜᱮ, ᱛᱟᱨᱯᱚᱨᱮ ᱟᱯᱮ ᱚᱱᱟ ᱨᱤᱯᱳᱨᱴ ᱠᱚ ᱵᱮᱱᱟᱣ ᱠᱟᱛᱮᱫ ᱟᱯᱮ ᱥᱚᱨᱠᱟᱨ ᱴᱷᱮᱡ ᱠᱷᱚᱡ ᱚᱱᱟ ᱯᱚᱭᱥᱟ ᱦᱟᱛᱟᱣ ᱨᱩᱣᱟᱹᱲ ᱯᱮ, ᱚᱱᱠᱟ ᱦᱚᱸᱛᱚ ᱜᱟᱱᱚᱜ ᱜᱮᱭᱟ᱾ ᱨᱤᱯᱳᱨᱴ ᱥᱮᱴᱮᱨ ᱥᱮᱴᱮᱨ ᱛᱮ ᱚᱱᱟ ᱯᱨᱚᱥᱮᱥᱤᱝ ᱢᱟ ᱥᱚᱨᱠᱟᱨᱟᱜ ᱠᱟᱹᱢᱤ ᱢᱟ ᱡᱷᱚᱛᱚ ᱡᱤᱱᱤᱥ ᱜᱮ ᱵᱟᱰᱟᱭ ᱜᱮᱭᱟᱵᱚᱱ, ᱡᱷᱚᱛᱚ ᱡᱤᱱᱤᱥ ᱜᱮ ᱞᱮᱴᱚᱜ ᱜᱮᱭᱟ᱾ ᱢᱤᱫᱴᱟᱝ ᱩᱱᱠᱩᱣᱟᱜ ᱢᱟ ᱢᱤᱫᱴᱟᱝ ᱥᱤᱥᱴᱮᱢᱮᱴᱤᱠ ᱛᱮᱠᱚ ᱪᱟᱞᱟᱜᱼᱟ ᱥᱮ, ᱰᱟᱭᱨᱮᱠᱴ ᱡᱮ ᱟᱪᱪᱷᱟ ᱱᱚᱰᱮ ᱚᱲᱟᱜ ᱞᱟᱹᱣᱴᱟᱹᱣ ᱟᱠᱟᱱᱟ, ᱦᱟᱸᱰᱮ ᱮᱴᱠᱮᱴᱚᱬᱮ ᱟᱠᱟᱱᱟ, ᱦᱟᱯᱮ ᱱᱮ 50,000 ᱴᱟᱠᱟ, ᱱᱮ 1 ᱞᱟᱠᱷ ᱴᱟᱠᱟ, ᱚᱱᱠᱟ ᱫᱚ ᱵᱟᱠᱚ ᱮᱢᱚᱜᱼᱟ᱾ ᱯᱩᱨᱟᱹ ᱨᱤᱯᱳᱨᱴ ᱵᱮᱱᱟᱣ ᱦᱩᱭᱩᱜᱼᱟ, ᱱᱚᱝᱠᱟ ᱟᱠᱟᱱᱟ ᱱᱚᱣᱟ ᱟᱹᱛᱩ ᱨᱮ, ᱱᱚᱣᱟ ᱚᱠᱛᱚ ᱨᱮ, ᱱᱚᱣᱟ ᱠᱷᱟᱹᱛᱤᱨ ᱱᱚᱝᱠᱟᱭᱮᱱᱟ, ᱚᱱᱟ ᱥᱮᱴᱮᱨᱚᱜᱼᱟ ᱪᱮᱛᱟᱱ ᱞᱮᱵᱮᱞ ᱴᱷᱮᱡ᱾ ᱱᱚᱝᱠᱟ ᱥᱮᱴᱮᱨ ᱵᱟᱲᱟ ᱠᱟᱛᱮᱫ ᱚᱸᱰᱮ ᱡᱟᱸᱪ ᱦᱩᱭᱩᱜᱼᱟ, ᱡᱟᱸᱪ ᱯᱚᱨᱮ ᱯᱷᱟᱭᱱᱟᱞᱤ ᱛᱟᱨᱯᱚᱨᱮ ᱩᱱᱠᱩ ᱯᱩᱭᱥᱟᱹ ᱠᱚ ᱥᱮᱱᱰᱟ᱾ ᱟᱫᱚ ᱩᱱᱟᱹᱜ ᱯᱨᱚᱥᱮᱥ ᱠᱟᱛᱮᱫ ᱦᱟᱸᱜ ᱥᱮᱱᱰ ᱵᱟᱲᱟ ᱛᱮᱫᱚ ᱦᱟᱸᱜ ᱱᱩᱠᱩᱣᱟᱜ ᱯᱮᱥᱮᱱᱥ ᱛᱟᱦᱮᱱᱟ ᱛᱚᱵᱮ ᱛᱚ᱾ ᱚᱱᱟ ᱠᱷᱟᱹᱛᱤᱨ ᱥᱚᱨᱠᱟᱨ ᱥᱛᱚᱨ ᱨᱮ ᱡᱟᱦᱟᱸᱭ ᱠᱚᱜᱮ ᱦᱟᱸᱜ ᱱᱮᱛᱟ ᱢᱚᱱᱛᱨᱤ ᱠᱚᱵᱚᱱ ᱧᱮᱞᱮᱜᱼᱟ, ᱟᱨ ᱛᱚ ᱟᱯᱮ ᱠᱟᱹᱴᱤᱡ ᱪᱟᱦᱟᱣ ᱛᱟᱵᱚᱱ ᱯᱮ ᱞᱚᱜᱚᱱ ᱫᱷᱟᱨᱟ, ᱪᱤᱠᱟᱹᱛᱮ ᱱᱚᱣᱟ ᱯᱨᱚᱵᱞᱮᱢ ᱠᱚ ᱥᱚᱨᱴ ᱟᱣᱩᱴᱚᱜᱼᱟ ᱞᱚᱜᱚᱱ ᱫᱷᱟᱨᱟ᱾ ᱚᱱᱟ ᱠᱷᱟᱹᱛᱤᱨᱤᱧ ᱞᱟᱹᱭᱮᱜᱼᱟ, ᱟᱯᱮ ᱡᱩᱫᱤ ᱦᱟᱛ ᱠᱚᱨᱮ ᱠᱷᱚᱡ ᱦᱚᱸ ᱡᱩᱫᱤ ᱯᱩᱭᱥᱟᱹ ᱯᱮ, ᱚᱱᱟ ᱠᱷᱟᱹᱛᱤᱨ ᱜᱮ ᱦᱟᱸᱜ ᱯᱮ ᱱᱮᱛᱟ ᱢᱚᱱᱛᱨᱤ ᱟᱠᱟᱱᱟ ᱥᱮ᱾ ᱡᱚᱱᱚ ᱥᱮᱵᱟ ᱫᱚ ᱚᱠᱟ ᱠᱚᱵᱚᱱ ᱞᱟᱹᱭᱟ? ᱥᱚᱨᱠᱟᱨᱟᱜ ᱯᱩᱭᱥᱟᱹ ᱛᱮᱜᱮ ᱡᱩᱫᱤᱢ ᱥᱮᱵᱟᱭᱮᱭᱟ, ᱛᱚᱵᱮ ᱢᱟ ᱚᱱᱟ ᱡᱷᱚᱛᱚ ᱦᱚᱲ ᱜᱮᱵᱚᱱ ᱥᱮᱵᱟ ᱫᱟᱲᱮᱭᱟᱠᱚᱣᱟ᱾ ᱡᱚᱱᱚ ᱥᱮᱵᱟ ᱢᱮᱱᱫᱚ ᱥᱚᱨᱠᱟᱨᱟᱜ ᱯᱩᱭᱥᱟᱹ ᱵᱟᱝ ᱛᱟᱦᱮᱸ ᱚᱠᱛᱚ ᱨᱮᱦᱚᱸ ᱟᱯᱮᱭᱟᱜ ᱯᱩᱭᱥᱟᱹ ᱛᱮᱦᱚᱸ ᱨᱮᱦᱚᱸ ᱥᱮᱵᱟ ᱦᱟᱛᱟᱲ ᱠᱚᱯᱮ, ᱤᱱᱟᱹ ᱯᱚᱨᱮ ᱟᱯᱮ ᱦᱟᱱᱛᱮ ᱠᱷᱚᱡ ᱚᱱᱟ ᱯᱩᱭᱥᱟᱹ ᱫᱚ ᱦᱟᱛᱟᱣ ᱨᱩᱣᱟᱹᱲ ᱯᱮ, ᱪᱮᱫ ᱦᱚᱸ ᱮᱴᱠᱮᱴᱚᱬᱮ ᱵᱟᱝ᱾ ᱛᱚ ᱚᱱᱟ ᱞᱚᱜᱚᱱ ᱫᱷᱟᱨᱟ ᱥᱚᱢᱟᱫᱷᱟᱱ ᱞᱮᱠᱷᱟᱱ ᱩᱱᱠᱩ ᱦᱚᱲ ᱦᱚᱸ ᱠᱟᱹᱴᱤᱡ ᱴᱷᱤᱠ ᱫᱷᱟᱨᱟ ᱠᱚ ᱵᱩᱡᱷᱟᱹᱜᱼᱟ᱾ ᱟᱫᱚ ᱱᱤᱭᱩᱡᱽ ᱠᱚᱨᱮ ᱧᱮᱞ ᱵᱟᱲᱟᱭᱮᱱᱟ, ᱢᱟᱱᱮ ᱩᱱᱠᱩ ᱠᱤᱪᱷᱩ ᱜᱟᱱ ᱦᱚᱲ ᱫᱚᱠᱚ ᱟᱹᱲᱤᱥ ᱪᱟᱵᱟᱭᱮᱱᱟ, ᱛᱟᱺᱜᱤ ᱛᱟᱺᱜᱤ ᱛᱮ ᱨᱟᱹᱜᱤ ᱪᱟᱵᱟᱭᱮᱱᱟ ᱠᱚ᱾ ᱠᱟᱛᱷᱟ ᱱᱚᱝᱠᱟᱜ ᱠᱟᱱᱟ, ᱱᱮᱛᱟ ᱢᱚᱱᱛᱨᱤ ᱛᱮᱦᱮᱧ ᱚᱠᱚᱭ ᱢᱤᱫᱴᱟᱝ ᱢᱤᱱᱤᱥᱴᱟᱨ ᱮ ᱪᱟᱞᱟᱣ ᱞᱮᱱᱟ, ᱩᱱᱤ ᱦᱟᱸᱜ ᱥᱚᱨᱵᱷᱮ ᱠᱮᱜᱼᱟᱭ ᱠᱤ ᱧᱮᱞ ᱵᱟᱲᱟ ᱠᱮᱜᱼᱟᱭ᱾ ᱟᱪᱪᱷᱟ, ᱵᱟᱨᱭᱟ ᱯᱮᱭᱟ ᱩᱱᱤ ᱦᱟᱸᱜ ᱥᱚᱢᱵᱷᱚᱵᱚᱜᱼᱟ ᱠᱤ ᱡᱚᱛᱚ ᱟᱹᱛᱩ ᱪᱟᱞᱟᱣ? ᱚᱱᱟ ᱢᱟ ᱵᱟᱭ ᱥᱚᱢᱵᱷᱚᱵᱚᱜᱼᱟ ᱢᱤᱫᱴᱟᱝ ᱦᱚᱲ᱾ ᱟᱫᱚ ᱵᱟᱨᱭᱟ ᱯᱮᱭᱟ ᱟᱹᱛᱩᱭ ᱪᱟᱞᱟᱣᱮᱱ ᱠᱷᱟᱱ ᱟᱨᱦᱚᱸ ᱡᱮ ᱟᱹᱛᱩ ᱴᱚᱞᱟ ᱵᱟᱹᱠᱤᱭᱮᱱ ᱫᱚ ᱩᱱᱠᱩ ᱠᱚ ᱨᱟᱹᱜᱤᱭᱮᱱᱟ᱾ ᱦᱮᱡ ᱮᱱᱟᱭ, ᱦᱟᱹᱱᱠᱩᱣᱟᱜ ᱫᱚᱭ ᱧᱮᱞ ᱠᱮᱜᱼᱟ, ᱟᱵᱚᱣᱟᱜ ᱫᱚ ᱵᱟᱭ ᱧᱮᱞ ᱠᱮᱜᱼᱟ, ᱢᱟᱱᱮ ᱟᱵᱚ ᱫᱚ ᱦᱟᱸᱜ ᱯᱩᱭᱥᱟᱹ ᱵᱟᱭ ᱮᱢᱟ ᱵᱚᱱᱟ᱾ ᱱᱚᱜᱼᱚ ᱱᱟ ᱩᱭᱦᱟᱹᱨ ᱵᱷᱟᱵᱽᱱᱟ ᱥᱮᱴᱮᱨ ᱮᱱᱟ, ᱡᱟᱦᱟᱸ ᱠᱷᱟᱹᱛᱤᱨ ᱟᱫᱚ ᱦᱟᱱᱮ ᱜᱟᱹᱰᱤ ᱠᱚᱠᱚ ᱫᱟᱞ ᱨᱟᱹᱯᱩᱫ ᱠᱟᱜᱼᱟ, ᱠᱟᱪᱚ ᱠᱚᱠᱚ ᱯᱚᱥᱟᱜ ᱠᱟᱜᱼᱟ, ᱟᱨᱦᱚᱸ ᱠᱚ ᱟᱠᱚᱴ ᱠᱟᱜᱼᱟ ᱜᱟᱹᱰᱤ᱾ ᱢᱟᱱᱮ ᱱᱚᱜᱼᱚ ᱱᱚᱝᱠᱟ ᱯᱚᱨᱤᱥᱛᱷᱤᱛᱤ ᱱᱚᱝᱠᱟ ᱦᱩᱭᱩᱜ ᱠᱟᱱᱟ, ᱦᱩᱭᱩᱜᱼᱟ ᱚᱵᱷᱤᱭᱟᱥᱞᱤ᱾ ᱚᱠᱚᱭ ᱦᱚᱲ ᱚᱸᱰᱮ ᱦᱟᱸᱜ ᱮ ᱢᱮᱱᱟᱭᱟ ᱯᱨᱮᱡᱮᱱᱴ ᱨᱮ, ᱡᱟᱦᱟᱸᱭ ᱮᱴᱠᱮᱴᱚᱬᱮ ᱨᱮ ᱢᱮᱱᱟᱭᱟ, ᱩᱱᱤ ᱫᱚ ᱟᱫᱚ ᱛᱤᱱᱟᱹᱜ ᱯᱮᱥᱮᱱᱥ ᱛᱟᱭ? ᱟᱫᱚ ᱩᱱᱤ ᱥᱚᱨᱠᱟᱨᱟᱜ ᱥᱟᱦᱟᱡᱽᱡᱚ ᱛᱟᱺᱜᱤ ᱨᱮᱜᱮ ᱢᱮᱱᱟᱭᱟ, ᱛᱤᱱᱨᱮ ᱥᱮᱴᱮᱨᱚᱜ ᱠᱷᱟᱱ ᱤᱧ ᱠᱟᱹᱴᱤᱡ ᱴᱷᱤᱠ ᱫᱷᱟᱨᱟ ᱱᱚᱣᱟ ᱥᱟᱦᱟᱡᱽᱡᱚᱧ ᱤᱭᱩᱴᱤᱞᱟᱭᱤᱡᱟ᱾ ᱡᱮ ᱛᱤᱱᱟᱹᱜ ᱞᱮᱴᱚᱜ ᱠᱟᱱᱟ, ᱩᱱᱟᱹᱜ ᱩᱱᱤ ᱵᱤᱨᱚᱠᱛᱤ ᱪᱟᱵᱟᱜ ᱠᱟᱱᱟᱭ, ᱵᱚᱦᱚᱜ ᱞᱚᱞᱚᱜ ᱠᱟᱱ ᱛᱟᱭᱟ᱾ ᱚᱱᱟ ᱚᱠᱛᱚ ᱨᱮ ᱡᱩᱫᱤ ᱱᱮᱛᱟ ᱢᱚᱱᱛᱨᱤ ᱠᱚ ᱪᱟᱞᱟᱣ ᱠᱟᱛᱮᱫ ᱢᱤᱫᱴᱟᱝ ᱵᱟᱨᱭᱟ ᱡᱟᱭᱜᱟ ᱥᱚᱨᱵᱷᱮ ᱠᱟᱛᱮᱫ ᱠᱚ ᱨᱩᱣᱟᱹᱲᱟ, ᱟᱫᱚ ᱱᱟᱹᱠᱩ ᱠᱚ ᱵᱷᱟᱹᱵᱤᱭᱟ, ᱟᱞᱮ ᱪᱷᱟᱲᱟ ᱫᱚ ᱵᱟᱠᱚ ᱧᱮᱞᱮᱫ ᱞᱮᱭᱟ᱾ ᱛᱚ ᱱᱚᱜᱼᱚ ᱱᱚᱝᱠᱟ ᱠᱟᱛᱷᱟ, ᱱᱚᱣᱟ ᱠᱷᱟᱹᱛᱤᱨ ᱠᱚ ᱨᱟᱹᱜᱤᱜ ᱠᱟᱱᱟ ᱮᱠᱪᱩᱭᱮᱞᱤ, ᱠᱤᱱᱛᱩ ᱩᱱᱠᱩᱣᱟᱜ ᱦᱚᱸ ᱵᱷᱩᱞ ᱫᱚ ᱵᱟᱹᱱᱩᱜᱼᱟ᱾ ᱩᱱᱠᱩ ᱪᱮᱛᱟᱱ ᱨᱮ ᱮᱠᱥᱚᱱ ᱦᱟᱛᱟᱣ ᱠᱚᱫᱚ ᱵᱟᱭ ᱴᱷᱤᱠ ᱠᱟᱱᱟ᱾ ᱠᱟᱨᱚᱱ ᱦᱩᱭᱩᱜ ᱠᱟᱱᱟ, ᱱᱤᱨᱤᱦᱚ ᱦᱚᱲ ᱪᱮᱫ ᱵᱚᱱ ᱪᱤᱠᱟᱹ ᱫᱟᱲᱮᱭᱟᱜᱼᱟ? ᱵᱤᱨᱚᱠᱛᱤ ᱵᱩᱡᱷᱟᱹᱜ ᱠᱟᱱᱟ᱾ ᱥᱚᱨᱠᱟᱨ ᱚᱱᱟ ᱠᱷᱟᱹᱛᱤᱨ ᱞᱚᱜᱚᱱ ᱞᱚᱜᱚᱱ ᱦᱮᱡ ᱠᱟᱛᱮ ᱡᱩᱫᱤ ᱮᱠᱥᱚᱱ ᱠᱚᱵᱚᱱ ᱦᱟᱛᱟᱣ ᱫᱟᱲᱮᱭᱟᱜᱼᱟ, ᱚᱱᱟ ᱯᱨᱚᱵᱞᱮᱢ ᱵᱚᱱ ᱥᱚᱨᱴ ᱟᱣᱩᱴ ᱫᱟᱲᱮᱭᱟᱜᱼᱟ, ᱛᱚᱵᱮ ᱫᱚ ᱟᱹᱰᱤ ᱱᱟᱯᱟᱭᱚᱜᱼᱟ᱾ ᱟᱪᱪᱷᱟ, ᱢᱤᱫᱴᱮᱱ ᱮᱠᱡᱟᱢᱯᱚᱞ ᱤᱧ ᱞᱟᱹᱭᱟ᱾ ᱟᱪᱪᱷᱟ, ᱱᱚᱜᱼᱚᱭ ᱱᱚᱣᱟ ᱥᱤᱪᱩᱭᱮᱥᱚᱱ, ᱥᱮᱢ ᱥᱤᱪᱩᱭᱮᱥᱚᱱ ᱡᱩᱫᱤ ᱫᱤᱠᱩ ᱴᱚᱞᱟ ᱨᱮ ᱜᱷᱚᱴᱚᱱᱟ ᱜᱷᱚᱴᱟᱣ ᱠᱚᱜᱼᱟ, ᱵᱷᱩᱵᱽᱱᱮᱥᱚᱨ ᱮᱨᱤᱭᱟ ᱨᱮ, ᱵᱟᱠᱷᱟᱡ ᱫᱚ ᱠᱚᱴᱚᱠ ᱠᱚᱨᱮ, ᱵᱟᱠᱷᱟᱡ ᱵᱟᱞᱮᱥᱚᱨ ᱠᱚᱨᱮ, ᱡᱟᱦᱟᱸ ᱠᱚᱨᱮ ᱜᱮ ᱫᱤᱠᱩ ᱴᱚᱞᱟ, ᱡᱟᱦᱟᱸ ᱨᱮ ᱪᱷᱟᱹᱛᱤᱠ ᱜᱮ ᱢᱮᱱᱟᱜ ᱠᱚᱣᱟ, ᱫᱤᱠᱩ ᱜᱮ, ᱚᱱᱠᱟ ᱜᱮ ᱢᱤᱫᱴᱮᱱ ᱦᱚᱭ ᱵᱟᱹᱨᱰᱩ ᱦᱮᱡ ᱮᱱᱟ, ᱮᱴᱠᱮᱴᱚᱬᱮ ᱦᱩᱭᱱᱟ᱾ ᱩᱱᱠᱩ ᱴᱷᱮᱡ ᱢᱟ ᱫᱚᱥᱟᱨ ᱠᱷᱟᱱ ᱜᱮ ᱡᱚᱛᱚᱱᱟᱜ ᱥᱩᱵᱤᱫᱷᱟ ᱥᱮᱴᱮᱨᱚᱜ ᱠᱟᱱᱟ, ᱫᱚᱥᱟᱨ ᱨᱮᱜᱮ ᱥᱩᱵᱤᱫᱷᱟ ᱥᱮᱴᱮᱨᱚᱜ ᱠᱟᱱᱟ, ᱫᱚᱥᱟᱨ ᱠᱷᱟᱱ ᱜᱮ ᱡᱚᱛᱚᱱᱟᱜ ᱥᱚᱢᱚᱥᱥᱟ ᱥᱚᱢᱟᱫᱷᱟᱱᱚᱜ ᱠᱟᱱᱟ᱾ ᱢᱮᱱᱠᱷᱟᱱ ᱟᱵᱚ ᱥᱟᱱᱛᱟᱲ ᱴᱚᱞᱟ, ᱟᱵᱚ ᱟᱹᱫᱤᱵᱟᱹᱥᱤ ᱮᱨᱤᱭᱟ ᱨᱮ ᱪᱮᱫᱟᱜ ᱱᱩᱱᱟᱹᱜ ᱛᱟᱭᱚᱢ, ᱢᱟᱱᱮ ᱪᱮᱫᱟᱜ ᱯᱮ ᱢᱚᱱᱮᱭᱮᱫ ᱞᱮᱭᱟ? ᱱᱚᱣᱟ ᱜᱮ ᱱᱮᱦᱚᱨ ᱡᱚᱦᱟᱨ ᱛᱟᱦᱮᱱᱟ ᱡᱚᱛᱚ ᱱᱮᱛᱟ ᱢᱚᱱᱛᱨᱤ ᱠᱚᱴᱷᱮᱡ, ᱫᱟᱭᱟ ᱟᱞᱮ ᱯᱮ ᱠᱟᱹᱴᱤᱡ, ᱫᱟᱭᱟ, ᱨᱤᱠᱩᱭᱮᱥᱴ ᱠᱟᱱᱟ ᱱᱚᱣᱟ ᱫᱚ, ᱱᱚᱣᱟ ᱫᱚ ᱨᱤᱠᱩᱭᱮᱥᱴ ᱠᱟᱱᱟ, ᱫᱟᱭᱟ ᱟᱞᱮ ᱯᱮ᱾ ᱢᱟᱱᱮ ᱩᱱᱟᱹᱜ ᱱᱤᱨᱤᱦᱚ ᱯᱮ ᱵᱩᱡᱷᱟᱹᱣᱮᱫ ᱞᱮᱭᱟ ᱡᱮ ᱟᱹᱫᱤᱵᱟᱹᱥᱤ ᱦᱚᱲ ᱢᱟᱱᱮ ᱵᱟᱠᱚ ᱵᱟᱲᱟᱭᱟ, ᱵᱟᱠᱚ ᱡᱟᱦᱟᱱᱟᱜ ᱵᱟᱠᱚ ᱠᱷᱟᱹᱯᱟᱹᱨᱤᱜ ᱠᱷᱟᱹᱛᱤᱨ ᱪᱮᱫ ᱟᱯᱮ ᱫᱚ ᱩᱱᱠᱩ ᱩᱱᱟᱹᱜ ᱯᱮ ᱛᱟᱭᱚᱢ ᱠᱚᱣᱟ, ᱚᱱᱟ ᱫᱚ ᱵᱟᱭ ᱴᱷᱤᱠ ᱠᱟᱱᱟ᱾ ᱚᱱᱟ ᱠᱷᱟᱹᱛᱤᱨ ᱡᱟᱦᱟᱸ ᱛᱤᱱᱟᱹᱜ ᱞᱚᱜᱚᱱ ᱥᱚᱢᱵᱷᱚᱵᱚᱜᱼᱟ ᱟᱯᱮ ᱥᱟᱦᱟᱡᱽᱡᱚ ᱮᱢᱚᱜ ᱯᱮ, ᱡᱮ ᱟᱹᱫᱤᱵᱟᱹᱥᱤ ᱢᱮᱱᱛᱮ ᱟᱞᱚ ᱯᱮ ᱢᱤᱫ ᱫᱷᱟᱨᱮ ᱠᱚᱣᱟ᱾ ᱢᱟᱹᱱᱢᱤ ᱠᱟᱱ ᱜᱮᱭᱟᱞᱮ, ᱢᱩᱪᱟᱹᱫ ᱨᱮᱢᱟ ᱡᱷᱚᱛᱚ ᱦᱚᱲ ᱜᱮ ᱦᱟᱸᱜ ᱢᱟᱹᱱᱢᱤ ᱠᱟᱱᱟ ᱵᱚᱱ᱾ ᱪᱷᱟᱹᱛᱤᱠ ᱴᱚᱞᱟ ᱨᱮᱫᱚ ᱪᱮᱫ ᱪᱤᱠᱟᱹᱜᱼᱟ, ᱩᱱᱠᱩ ᱫᱚ ᱦᱟᱛ ᱛᱟᱦᱮᱱᱟ ᱥᱮ, ᱢᱟᱱᱮ ᱡᱟᱦᱟᱱᱟᱜ ᱮᱴᱠᱮᱴᱚᱬᱮ ᱦᱩᱭᱱᱟ, ᱥᱟᱸᱜᱮ ᱥᱟᱝ ᱱᱮᱛᱟ ᱢᱚᱱᱛᱨᱤ ᱠᱚ ᱯᱷᱳᱱᱟᱫ ᱠᱚᱣᱟ, ᱱᱚᱝᱠᱟ ᱱᱚᱝᱠᱟ ᱮᱴᱠᱮᱴᱚᱬᱮ ᱦᱩᱭ ᱟᱠᱟᱱᱟ, ᱞᱚᱜᱚᱱ ᱦᱤᱡᱩᱜ ᱯᱮ᱾ ᱢᱟᱱᱮ ᱢᱤᱫᱴᱮᱱ ᱦᱟᱛ ᱛᱟᱦᱮᱱᱟ ᱩᱱᱠᱩᱣᱟᱜ ᱨᱚᱲ ᱠᱮᱯᱟᱥᱤᱴᱤ ᱵᱷᱮᱜᱟᱨ᱾ ᱟᱹᱫᱤᱵᱟᱹᱥᱤ ᱴᱚᱞᱟ ᱨᱮᱫᱚ ᱨᱟᱹᱯᱩᱫ ᱮᱱᱟ, ᱪᱮᱫ ᱦᱚᱸ ᱚᱠᱚᱭ ᱦᱚᱸ ᱵᱟᱢ ᱞᱟᱹᱭᱟᱭ ᱠᱟᱱᱟ, ᱦᱳᱭ ᱨᱟᱹᱯᱩᱫ ᱮᱱᱟ, ᱪᱮᱫ ᱤᱧ ᱪᱤᱠᱟᱹᱭᱟ? ᱚᱱᱠᱟᱢ ᱠᱚᱭᱚᱜ ᱵᱟᱲᱟᱭᱮᱫᱼᱟ, ᱴᱷᱤᱠ ᱜᱮᱭᱟ, ᱫᱚᱥᱟᱨ ᱦᱚᱸᱢ ᱫᱟᱬᱟ ᱵᱟᱲᱟᱭᱮᱫᱼᱟ᱾ ᱚᱠᱚᱭᱮᱢ ᱞᱟᱹᱭᱟᱭᱟ, ᱚᱠᱟ ᱯᱨᱚᱥᱮᱥ ᱛᱮ ᱨᱤᱞᱤᱯ ᱧᱟᱢᱚᱜᱼᱟ, ᱪᱮᱫ ᱦᱚᱸ ᱵᱟᱵᱚᱱ ᱵᱟᱲᱟᱭᱟ, ᱟᱵᱚ ᱢᱟ ᱩᱱᱟᱹᱜ ᱵᱟᱵᱚᱱ ᱵᱟᱲᱟᱭᱟ᱾ ᱟᱫᱚ ᱚᱠᱚᱭ ᱠᱚ ᱦᱟᱸᱜ ᱵᱟᱲᱟᱭ ᱠᱚ, ᱩᱱᱠᱩ ᱜᱮ ᱦᱟᱸᱜ ᱠᱚ ᱠᱚᱱᱴᱟᱠᱴ ᱵᱟᱲᱟᱭᱮᱫ ᱠᱚᱣᱟ᱾ ᱟᱫᱚ ᱚᱱᱮ ᱵᱟᱲᱟᱭ ᱠᱚ ᱵᱚᱱ ᱠᱚᱢ ᱜᱮᱭᱟ, ᱟᱫᱚ ᱨᱤᱞᱤᱯ ᱥᱮᱴᱮᱨ ᱥᱮᱴᱮᱨ ᱛᱮᱜᱮ ᱞᱮᱴᱚᱜᱼᱟ᱾ ᱢᱮᱱᱠᱷᱟᱱ ᱚᱱᱟ ᱪᱷᱟᱹᱛᱤᱠ ᱴᱚᱞᱟ ᱠᱚᱨᱮ ᱫᱚ ᱚᱱᱟ ᱡᱤᱱᱤᱥ ᱫᱚ ᱵᱟᱭ ᱦᱩᱭᱩᱜᱼᱟ, ᱩᱱᱠᱩ ᱢᱟ ᱡᱷᱚᱛᱚ ᱠᱚ ᱵᱟᱲᱟᱭᱟ, ᱞᱚᱜᱚᱱ ᱫᱷᱟᱨᱟ ᱩᱱᱠᱩ ᱴᱷᱮᱡ ᱫᱚ ᱥᱮᱴᱮᱨᱚᱜᱼᱟ᱾ ᱟᱫᱚ ᱚᱱᱟᱜᱮ ᱟᱞᱮ ᱵᱟᱞᱮ ᱵᱟᱲᱟᱭᱟ ᱢᱮᱱᱛᱮ ᱡᱮ ᱟᱞᱮ ᱯᱮ ᱵᱮᱠᱷᱟᱹᱛᱤᱨ ᱞᱮᱭᱟ ᱥᱮ ᱟᱞᱮ ᱴᱷᱮᱡ ᱵᱟᱯᱮ ᱥᱮᱴᱮᱨᱟ ᱡᱤᱱᱤᱥ ᱠᱚ, ᱚᱱᱠᱟ ᱫᱚ ᱵᱟᱭ ᱴᱷᱤᱠ ᱠᱟᱱᱟ᱾ ᱟᱫᱚ ᱚᱱᱮ ᱟᱨᱦᱚᱸ ᱦᱚᱞᱟᱱᱟᱜ ᱱᱤᱭᱩᱡᱽ ᱨᱮᱧ ᱧᱮᱞ ᱵᱟᱲᱟᱭᱮᱫ ᱛᱟᱦᱮᱸᱜᱼᱟ, ᱢᱟᱱᱮ ᱚᱱᱮ ᱠᱮᱨᱯᱟᱞ ᱠᱚᱠᱚ ᱮᱢᱟ ᱠᱚ ᱠᱟᱱᱟ, ᱠᱤᱪᱷᱩ ᱜᱟᱱ ᱡᱟᱭᱜᱟ ᱨᱮᱠᱚ ᱮᱢᱟ ᱠᱚ ᱠᱟᱱᱟ, ᱟᱨ ᱠᱤᱪᱷᱩ ᱜᱟᱱ ᱡᱟᱭᱜᱟ ᱨᱮᱫᱚ ᱵᱟᱝᱟ᱾ ᱟᱛᱨᱟ ᱢᱟᱛᱨᱟ ᱫᱚ ᱪᱮᱫᱟᱜ ᱯᱮ ᱮᱢᱟ ᱠᱚ ᱠᱟᱱᱟ? ᱢᱚᱴᱟᱢᱩᱴᱤ ᱡᱩᱫᱤ ᱯᱮ ᱮᱢᱟ ᱠᱚ ᱠᱟᱱᱟ, ᱡᱷᱚᱛᱚ ᱡᱟᱭᱜᱟ ᱨᱮᱜᱮ ᱮᱢᱟ ᱠᱚᱯᱮ, ᱡᱷᱚᱛᱚ ᱦᱚᱲ ᱠᱚ ᱯᱩᱨᱩᱱᱚᱜ ᱢᱟ, ᱪᱮᱫᱟᱜ ᱥᱮ ᱡᱷᱚᱛᱚ ᱦᱚᱲᱟᱜ ᱜᱮ ᱦᱟᱸᱜ ᱮᱴᱠᱮᱴᱚᱬᱮ ᱢᱟ ᱦᱩᱭ ᱟᱠᱟᱱᱟ᱾ ᱢᱟᱱᱮ ᱯᱨᱚᱵᱞᱮᱢ ᱡᱩᱫᱤ ᱦᱚᱸ ᱢᱟᱨᱠᱮᱴ ᱨᱮ ᱮᱵᱷᱮᱞᱮᱵᱮᱞ ᱵᱟᱹᱱᱩᱜᱼᱟ, ᱡᱟᱦᱟᱸ ᱠᱷᱚᱡ ᱜᱮ ᱢᱤᱫ ᱫᱷᱟᱣ ᱨᱮ ᱡᱚᱜᱟᱲ ᱠᱟᱛᱮ ᱢᱤᱫ ᱫᱷᱟᱣ ᱨᱮ ᱠᱚᱢᱯᱞᱤᱴ ᱤᱫᱤ ᱯᱮ ᱟᱨ ᱡᱷᱚᱛᱚ ᱦᱚᱲ ᱮᱢᱟ ᱠᱚᱯᱮ᱾ ᱡᱮ ᱚ ᱱᱚᱰᱮ ᱧᱟᱢ ᱮᱱᱟ ᱵᱟᱡᱟᱨ ᱨᱮ, 10ᱴᱤ ᱧᱟᱢᱮᱱᱟ, ᱦᱟᱯᱮ 10ᱴᱤ ᱜᱮ ᱤᱫᱤ ᱠᱟᱛᱮᱫ ᱤᱧ ᱮᱢ ᱦᱟᱛᱟᱲ ᱟᱠᱚᱣᱟ, ᱚᱱᱟ ᱠᱷᱟᱱ ᱜᱮ ᱯᱨᱚᱵᱞᱮᱢ ᱠᱨᱤᱭᱮᱴᱚᱜᱼᱟ᱾ ᱚᱱᱠᱟ ᱫᱚ ᱵᱟᱭ ᱴᱷᱤᱠ ᱠᱟᱱᱟ᱾ ᱱᱚᱰᱮ ᱡᱩᱫᱤ 50ᱴᱤ ᱚᱲᱟᱜ ᱠᱷᱚᱛᱤ ᱟᱠᱟᱱᱟ, ᱛᱚ 50ᱴᱤ ᱤᱫᱤ ᱠᱟᱛᱮᱫ ᱜᱮ ᱪᱟᱞᱟᱜ ᱛᱟᱵᱚᱱ ᱯᱮ᱾ ᱟᱨ ᱱᱚᱝᱠᱟ 10ᱴᱤ ᱤᱫᱤ ᱠᱟᱛᱮᱫ ᱠᱷᱟᱱ ᱫᱚ ᱦᱟᱹᱱᱠᱩ ᱯᱟᱹᱨᱤ ᱠᱚ ᱟᱹᱲᱤᱥᱚᱜᱼᱟ, ᱟᱹᱲᱤᱥ ᱟᱹᱯᱲᱤᱥ ᱨᱮ ᱦᱟᱹᱱᱠᱩ ᱫᱚᱠᱚ ᱮᱢᱟᱜ ᱠᱚᱣᱟ, ᱟᱞᱮ ᱠᱷᱟᱱ ᱫᱚ ᱵᱟᱝ᱾ ᱛᱚ ᱱᱚᱜᱼᱚ ᱱᱚᱝᱠᱟ ᱟᱹᱰᱤᱜᱟᱱ ᱮᱴᱠᱮᱴᱚᱬᱮ ᱛᱟᱦᱮᱱ ᱠᱟᱱᱟ᱾ ᱟᱫᱚ ᱚᱱᱟᱜᱮ ᱫᱟᱭᱟ ᱠᱟᱛᱮᱫ, ᱱᱮᱛᱟ ᱢᱚᱱᱛᱨᱤ ᱠᱚ ᱫᱟᱭᱟ ᱠᱟᱛᱮᱫ ᱯᱞᱤᱡᱽ ᱞᱚᱜᱚᱱ ᱫᱷᱟᱨᱟ, ᱡᱟᱦᱟᱸ ᱛᱤᱱᱟᱹᱜ ᱞᱚᱜᱚᱱ ᱥᱮᱴᱮᱨᱚᱜᱼᱟ, ᱠᱟᱹᱴᱤᱡ ᱜᱚᱲᱚ ᱟᱠᱚ ᱯᱮ᱾ ᱦᱮᱡ ᱢᱟᱱᱮ ᱴᱟᱠᱟ ᱡᱩᱫᱤ ᱮᱢ ᱥᱟᱱᱟᱭᱮᱫ ᱯᱮᱭᱟ, ᱴᱟᱠᱟ ᱮᱢᱟ ᱠᱚᱯᱮ ᱞᱚᱜᱚᱱ ᱫᱷᱟᱨᱟ᱾ ᱡᱩᱫᱤ ᱨᱤᱞᱤᱯ ᱮᱢ ᱥᱟᱱᱟᱭᱮᱫ ᱯᱮᱭᱟ, ᱨᱤᱞᱤᱯ ᱠᱚ ᱥᱟᱯᱷᱤᱥᱤᱭᱮᱱᱴ ᱮᱢᱟ ᱠᱚᱯᱮ᱾ ᱟᱨ ᱡᱩᱫᱤ ᱡᱟᱦᱟᱱᱟᱜ ᱤᱱᱥᱴᱟᱱᱴ, ᱡᱟᱦᱟᱱᱟᱜ ᱚᱱᱟ ᱯᱨᱚᱵᱞᱮᱢ ᱥᱚᱞᱵᱷ ᱵᱟᱠᱷᱨᱟ ᱡᱩᱫᱤ ᱡᱟᱦᱟᱱᱟᱜ ᱯᱮ ᱵᱮᱵᱚᱥᱛᱷᱟᱭᱟ, ᱚᱱᱟ ᱦᱚᱸ ᱞᱚᱜᱚᱱ ᱫᱷᱟᱨᱟ ᱵᱮᱵᱚᱥᱛᱷᱟᱭ ᱯᱮ᱾ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾